আন্দোলন করেছি। আমাদের দাবি আছে, ওই দোষীদেরকে ধরা হোক, প্রশাসন নিশ্চয়ভাবে প্রশাসনকে পরশুদিন থেকে মিছিল ডায়েরি করেছে, এখন পর্যন্ত কিছু কাজ করছে না সুষ্ঠুভাবে। হীরাপুর থানা কিছু কাজ করছে না, ফাইট করে। আজকে তাদের মেয়ে, আজকে ঘরে একমাত্র মেয়ে। ᱦᱚᱲ ᱠᱷᱟᱱ ᱜᱮ ᱯᱮᱲᱟ, ᱱᱚᱣᱟ ᱢᱟᱨᱮ ᱠᱟᱛᱷᱟ ᱨᱮ ᱢᱟᱨᱟᱝ ᱠᱩᱠᱞᱤ ᱫᱚᱦᱚ ᱦᱚᱴᱚ ᱠᱟᱫᱟ ᱠᱚᱭᱮᱞ ᱦᱟᱸᱥᱫᱟ᱾ ᱥᱮᱫᱟᱭ ᱫᱚᱵᱚᱱ ᱢᱚᱱᱮᱭᱮᱫ ᱛᱟᱦᱮᱱᱟ ᱫᱤᱠᱩ ᱦᱚᱸᱛᱟᱢ ᱯᱮᱲᱟ, ᱱᱮᱵᱮᱛᱟᱨ ᱫᱚ ᱠᱩᱠᱞᱤ ᱨᱟᱠᱟᱵ ᱠᱟᱱᱟ, ᱥᱟᱱᱛᱟᱲ ᱦᱚᱸᱛᱟᱢ ᱯᱮᱲᱟ? ᱦᱮᱸ, ᱥᱟᱹᱨᱤᱜᱮ ᱚᱱᱚᱞᱤᱭᱟᱹ ᱞᱚᱠᱠᱷᱤᱱᱟᱨᱟᱭᱚᱱ ᱦᱟᱸᱥᱫᱟ ᱱᱚᱣᱟ ᱠᱩᱠᱞᱤ ᱨᱟᱠᱟᱵ ᱛᱮᱭ ᱵᱚᱲᱦᱮᱜ ᱠᱟᱱᱟ᱾ ᱟᱹᱰᱤᱜᱮ ᱵᱷᱟᱹᱵᱤᱛ ᱨᱮᱭᱟᱜ ᱠᱟᱛᱷᱟ᱾ ᱜᱷᱚᱴᱚᱱᱟ ᱫᱚ ᱯᱚᱪᱷᱤᱢ ᱵᱟᱝᱞᱟ ᱯᱚᱱᱚᱛ ᱯᱚᱪᱷᱤᱢ ᱵᱚᱨᱫᱷᱚᱢᱟᱱ ᱡᱮᱞᱟ ᱟᱥᱟᱱᱥᱳᱞ ᱮᱞᱟᱠᱟ ᱨᱮᱭᱟᱜ ᱜᱷᱚᱴᱚᱱᱟ᱾ ᱧᱩᱢ ᱩᱨᱩᱢ ᱚᱱᱚᱞᱤᱭᱟᱹ ᱥᱟᱶᱛᱟ ᱥᱩᱥᱟᱹᱨᱤᱭᱟᱹ ᱢᱟᱱᱚᱛᱟᱱ ᱞᱚᱠᱠᱷᱤᱱᱟᱨᱟᱭᱚᱱ ᱦᱟᱸᱥᱫᱟ ᱨᱮᱱ ᱥᱟᱫᱷᱮᱨ ᱥᱩᱢᱩᱝ ᱥᱚᱱᱟ ᱨᱮᱦᱚᱸ ᱢᱤᱨᱩ ᱨᱮᱦᱚᱸ ᱢᱟᱹᱭ ᱠᱚᱭᱮᱞ ᱦᱟᱸᱥᱫᱟᱣᱟᱜ ᱡᱤᱣᱤ ᱠᱚ ᱱᱟᱥᱟᱣ ᱠᱮᱫᱟ ᱦᱤᱸᱥᱟᱹᱞᱤᱭᱟᱹ ᱠᱚ᱾ ᱟᱨ ᱚᱱᱟ ᱠᱟᱹᱢᱤ ᱨᱮ ᱡᱚᱲᱟᱣ ᱢᱮᱱᱟᱜ ᱠᱚᱣᱟ ᱟᱵᱚ ᱥᱟᱶᱛᱟ ᱨᱮᱱ ᱦᱚᱲ ᱦᱚᱯᱚᱱ ᱜᱮ᱾ ᱦᱚᱞᱟ ᱦᱟᱹᱵᱤᱡ ᱛᱮ ᱢᱤᱫ ᱵᱟᱨ ᱥᱚᱱᱫᱮᱦᱚᱵᱷᱟᱡᱚᱱ ᱦᱚᱲ ᱠᱚ ᱟᱴᱚᱠ ᱟᱠᱟᱫ ᱠᱚᱣᱟ᱾ ᱪᱚᱞᱚ ᱮᱱᱠᱷᱟᱱ ᱥᱟᱹᱨᱤ ᱱᱤᱭᱩᱡᱽ ᱨᱮᱱ ᱨᱤᱯᱳᱨᱴᱟᱨ ᱵᱟᱯᱯᱟᱫᱤᱛᱛᱚ ᱵᱮᱥᱨᱟ ᱴᱷᱮᱱ ᱫᱩᱠ ᱵᱮᱲᱟ ᱨᱮ ᱚᱠᱟ ᱠᱟᱛᱷᱟᱭ ᱥᱚᱫᱚᱨ ᱟᱠᱟᱫᱟ ᱞᱚᱠᱠᱷᱤᱱᱟᱨᱟᱭᱚᱱ ᱦᱟᱸᱥᱫᱟ, ᱚᱱᱟ ᱵᱚᱱ ᱟᱸᱡᱚᱢ ᱞᱮᱜᱮ᱾ ᱛᱮᱦᱮᱧ ᱚᱱᱚᱞᱤᱭᱟᱹ ᱞᱮᱠᱟᱛᱮ ᱟᱢ ᱠᱚ ᱱᱩᱱᱟᱹᱜ ᱜᱟᱱ ᱠᱚ ᱩᱨᱩᱢ ᱢᱮᱭᱟ, ᱱᱩᱱᱟᱹᱜ ᱠᱚ ᱵᱟᱲᱟᱭ ᱢᱮᱭᱟ᱾ ᱛᱮᱦᱮᱧ ᱡᱟᱦᱟᱸ ᱜᱷᱚᱴᱚᱱ ᱜᱷᱚᱴᱟᱣᱱᱟ, ᱢᱟᱱᱮ ᱟᱢᱟᱜ ᱡᱤᱭᱚᱱ ᱨᱮ, ᱢᱟᱱᱮ ᱦᱚᱸᱜᱼᱚᱱᱟ ᱢᱤᱫᱴᱟᱝ ᱱᱤᱛᱚᱜᱟᱜ ᱡᱟᱦᱟᱸ ᱚᱵᱚᱥᱛᱷᱟ, ᱱᱤᱛᱚᱜ ᱡᱟᱦᱟᱸ ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚ ᱪᱮᱛᱟᱱ ᱨᱮ ᱦᱚᱸᱜᱼᱚ ᱱᱚᱝᱠᱟᱱᱟᱜ ᱜᱷᱚᱴᱚᱱ ᱠᱚ, ᱦᱚᱸᱜᱼᱚ ᱱᱚᱝᱠᱟᱱᱟᱜ ᱵᱤᱥᱚᱭ ᱠᱚ, ᱢᱟᱱᱮ ᱪᱮᱫ ᱟᱢ ᱢᱚᱱᱮ ᱨᱮᱱᱟᱜ ᱚᱵᱚᱥᱛᱷᱟ ᱱᱟᱯᱟᱭ ᱵᱟᱹᱱᱩᱜ ᱛᱟᱢᱟ, ᱮᱱᱛᱮ ᱨᱮᱦᱚᱸ ᱡᱩᱫᱤ ᱠᱟᱹᱴᱤᱡ ᱮᱢ ᱞᱟᱹᱭᱟ᱾ ᱦᱮᱸ, ᱱᱤᱛᱚᱜ ᱫᱚ ᱢᱟᱱᱮ ᱟᱵᱚ ᱥᱟᱶᱛᱟ ᱨᱮ ᱡᱮ ᱱᱩᱱᱟᱹᱜ ᱡᱮ ᱢᱤᱫᱴᱟᱝ ᱱᱤᱨᱤᱜᱷᱤᱱ ᱠᱟᱹᱢᱤ ᱧᱮᱞᱚᱜᱼᱟ, ᱥᱟᱱᱛᱟᱲ ᱥᱚᱢᱟᱡᱽ ᱨᱮᱱᱟᱜ ᱫᱚ ᱢᱤᱫᱴᱟᱝ ᱱᱚᱡᱤᱨ ᱵᱤᱦᱤᱱ᱾ ᱥᱟᱱᱛᱟᱲ ᱫᱚ ᱢᱤᱫᱴᱟᱝ ᱵᱚᱱ ᱛᱟᱦᱮᱸ ᱠᱟᱱᱟ ᱡᱮ ᱢᱟᱱᱮ ᱱᱚᱝᱠᱟᱱᱟᱜ ᱢᱤᱫᱴᱟᱝ ᱚᱯᱚᱨᱟᱫᱷᱢᱩᱞᱚᱠ ᱠᱟᱹᱢᱤ ᱠᱷᱚᱱᱟᱜ ᱫᱚ ᱥᱟᱦᱟ ᱨᱮᱜᱮ ᱵᱚᱱ ᱛᱟᱦᱮᱱᱟ᱾ ᱢᱮᱱᱠᱷᱟᱱ ᱱᱤᱛᱚᱜ ᱡᱮ ᱥᱟᱱᱛᱟᱲ ᱡᱮ ᱱᱩᱱᱟᱹᱜ ᱵᱚᱱ ᱱᱤᱨᱤᱜᱷᱮᱱ ᱫᱟᱲᱮᱭᱟᱜᱼᱟ, ᱱᱩᱱᱟᱹᱜ ᱱᱤᱨᱤᱜᱷᱮᱱ ᱵᱚᱱ ᱠᱟᱹᱢᱤ ᱫᱟᱲᱮᱭᱟᱜᱼᱟ, ᱱᱩᱱᱟᱹᱜ ᱱᱤᱥᱚᱝᱥᱚ, ᱢᱟᱭᱟ ᱫᱚᱭᱟᱦᱤᱱ, ᱱᱚᱣᱟ ᱜᱮ ᱟᱹᱰᱤ ᱦᱟᱦᱟᱲᱟᱜ ᱮᱵᱚᱝ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱢᱤᱫᱴᱟᱝ ᱵᱤᱨᱟᱴ ᱚᱵᱚᱠᱠᱷᱚᱭ ᱤᱧ ᱫᱩᱧ ᱧᱮᱞ ᱧᱟᱢ ᱮᱫᱟ᱾ ᱟᱪᱪᱷᱟ, ᱵᱤᱴᱤ ᱫᱚ ᱪᱮᱫ ᱨᱮ ᱯᱟᱲᱦᱟᱜ ᱠᱟᱱ ᱛᱟᱦᱮᱸᱜᱼᱟ? ᱵᱤᱴᱤ ᱫᱚ ᱩᱱᱤ ᱫᱚ ᱱᱮᱥ ᱜᱮ ᱯᱷᱟᱭᱱᱮᱞ ᱤᱭᱟᱨ ᱤᱧᱡᱤᱱᱤᱭᱟᱨ, ᱟᱥᱟᱱᱥᱳᱞ ᱤᱧᱡᱤᱱᱤᱭᱟᱨᱤᱝ ᱠᱚᱞᱮᱡᱽ ᱨᱮ BCA final year. ᱟᱪᱪᱷᱟ᱾ ᱟᱨ ᱢᱟᱱᱮ ᱦᱚᱸᱜᱼᱚᱭ ᱡᱮ ᱱᱚᱝᱠᱟ, ᱢᱟᱱᱮ ᱪᱮᱫ ᱢᱚᱱᱮ ᱦᱩᱭᱩᱜ ᱠᱟᱱᱟ, ᱪᱮᱫ ᱦᱩᱭ ᱫᱟᱲᱮᱭᱟᱜᱼᱟ? ᱱᱚᱣᱟ ᱫᱚ ᱯᱩᱨᱟᱹᱴᱟ ᱦᱩᱭᱩᱜ ᱠᱟᱱᱟ ᱯᱨᱚᱛᱤᱦᱤᱝᱥᱟ᱾ ᱢᱤᱫᱴᱟᱝ ᱱᱚᱣᱟ ᱫᱚ ᱪᱮᱞᱮᱧᱡᱽ ᱞᱮᱠᱟ ᱠᱚ ᱤᱭᱟᱹ ᱠᱮᱫᱟ ᱮᱵᱚᱝ ᱠᱤᱰᱱᱟᱯ, ᱟᱨ ᱥᱟᱶᱛᱮ ᱚᱱᱟ ᱫᱚ ᱯᱩᱨᱵᱚ ᱯᱚᱨᱤᱠᱚᱞᱯᱚᱱᱟ ᱠᱟᱛᱮᱫ ᱩᱱᱤ ᱫᱚ ᱠᱚ ᱢᱟᱨᱰᱟᱨ ᱠᱮᱫᱮᱭᱟ᱾ ᱱᱚᱣᱟ ᱫᱚ ᱢᱤᱫᱴᱟᱝ ᱯᱩᱨᱟᱹ ᱜᱮᱝ, ᱢᱤᱫ ᱦᱚᱲᱟᱜ ᱠᱟᱹᱢᱤ ᱫᱚ ᱚᱱᱟ ᱫᱚ ᱵᱟᱝ ᱠᱟᱱᱟ᱾ ᱟᱨ ᱯᱨᱚᱥᱟᱥᱚᱱ ᱠᱷᱚᱱᱟᱜ ᱚᱱᱠᱟᱱᱟᱜ ᱯᱚᱫᱚᱠᱷᱮᱯ ᱡᱟᱦᱟᱱᱟᱜ ᱠᱚ ᱦᱟᱛᱟᱣ? ᱯᱨᱚᱥᱟᱥᱚᱱ ᱠᱷᱚᱱᱟᱜ ᱯᱚᱫᱚᱠᱷᱮᱯ ᱫᱚ ᱚᱸᱰᱮ ᱢᱮᱥᱤᱱ ᱰᱟᱭᱨᱤ ᱮᱢ ᱦᱩᱭ ᱠᱟᱱᱟ, ᱛᱟᱨᱯᱚᱨᱮ ᱰᱟᱭᱨᱤ ᱟᱨᱚ ᱦᱩᱭ ᱠᱟᱱᱟ, ᱚᱱᱟᱨᱮ ᱡᱟᱦᱟᱸ ᱠᱚ ᱧᱩᱛᱩᱢ ᱮᱢ ᱦᱩᱭ ᱠᱟᱱᱟ, ᱩᱱᱠᱩ ᱫᱚ ᱚᱞᱨᱮᱰᱤ ᱱᱤᱛᱚᱜ ᱫᱚ ᱯᱚᱫᱚᱠᱷᱮᱯ ᱠᱚ ᱜᱨᱚᱦᱚᱱ ᱟᱠᱟᱫᱟ᱾ ᱚᱱᱟ ᱫᱚ ᱩᱱᱠᱩ ᱠᱚ ᱮᱨᱮᱥᱴ ᱟᱠᱟᱫ ᱠᱚᱣᱟ ᱮᱵᱚᱝ ᱥᱟᱶᱛᱮ ᱟᱨᱚ ᱛᱚᱫᱚᱱᱛᱚ ᱪᱟᱞᱟᱜ ᱠᱟᱱᱟ, ᱟᱨᱚ ᱮᱨᱮᱥᱴ ᱨᱮᱱᱟᱜ ᱞᱟᱹᱜᱤᱫ ᱠᱚ ᱟᱨᱚ ᱠᱚ ᱪᱷᱳᱴᱟᱪᱷᱩᱴᱤᱭᱮᱫᱟ᱾ ᱱᱤᱭᱟᱹ ᱚᱵᱚᱥᱛᱷᱟ ᱨᱮ ᱟᱢ ᱥᱮ ᱟᱯᱮ ᱠᱚ ᱛᱤᱱᱟᱹᱜ ᱜᱟᱱ ᱥᱤᱠᱩᱨ ᱯᱮ ᱯᱷᱤᱞ ᱮᱫᱟ? ᱱᱤᱛᱚᱜ ᱫᱚ ᱮᱠᱫᱚᱢ ᱵᱚᱭᱦᱟ, ᱮᱠᱫᱚᱢ ᱥᱤᱠᱩᱨ ᱫᱚ ᱵᱟᱝ, ᱵᱟᱝ᱾ ᱡᱮ ᱡᱚᱛᱚ ᱦᱚᱲᱟᱜ ᱜᱮ ᱥᱚᱝᱥᱟᱨ ᱢᱮᱱᱟᱜ ᱛᱟᱵᱚᱱᱟ, ᱡᱮ ᱚᱠᱚᱭ ᱚᱠᱟ ᱴᱷᱮᱱ ᱟᱵᱚᱨᱮᱱ ᱱᱩᱱᱟᱹᱜ ᱦᱤᱝᱥᱨᱚᱛᱟ ᱢᱮᱱᱟᱜ ᱵᱚᱱᱟ᱾ ᱟᱵᱚ ᱱᱚᱰᱮ ᱵᱚᱱ ᱢᱮᱱᱟ ᱫᱤᱠᱩ ᱦᱚᱸᱛᱟᱢ ᱯᱮᱲᱟ, ᱢᱮᱱᱠᱷᱟᱱ ᱥᱟᱹᱨᱤᱜᱮ ᱥᱟᱱᱛᱟᱲ ᱦᱚᱸᱛᱟᱢ ᱯᱮᱲᱟ, ᱱᱚᱜᱼᱚ ᱱᱟ ᱜᱮ ᱢᱤᱫᱴᱟᱝ ᱯᱷᱤᱞᱤᱝᱥ ᱦᱤᱡᱩᱜ ᱠᱟᱱᱟ᱾ ᱱᱩᱱᱟᱹᱜ ᱫᱤᱱ ᱠᱷᱚᱱᱟᱜ ᱢᱤᱫᱴᱟᱝ ᱱᱚᱣᱟ ᱜᱮ ᱯᱨᱚᱢᱟᱱ ᱧᱟᱢᱚᱜ ᱠᱟᱱᱟ ᱡᱮ ᱥᱟᱱᱛᱟᱲ ᱪᱮᱛᱟᱱ ᱨᱮ ᱵᱤᱥᱥᱟᱹᱥ ᱚᱠᱚᱭᱮᱢ ᱯᱟᱹᱛᱭᱟᱹᱣ ᱟᱭᱟ? ᱱᱚᱜᱼᱚ ᱱᱟ ᱢᱤᱫᱴᱟᱝ ᱪᱤᱱᱛᱟᱹ ᱨᱮ ᱵᱚᱞᱚ ᱟᱠᱟᱱᱟ᱾ ᱟᱪᱪᱷᱟ, ᱟᱥᱟᱱᱥᱳᱞ ᱨᱮᱫᱚ ᱚᱸᱰᱮ ᱫᱚ ᱪᱮᱫ, ᱢᱟᱱᱮ ᱥᱟᱱᱛᱟᱲ ᱟᱹᱛᱩ ᱨᱮᱜᱮ ᱚᱸᱰᱮ? ᱥᱟᱱᱛᱟᱲ ᱟᱹᱛᱩ ᱨᱮᱜᱮ ᱚᱸᱰᱮ ᱫᱚ ᱛᱟᱦᱮᱱ ᱦᱩᱭᱩᱜ ᱠᱟᱱ ᱛᱟᱦᱮᱸᱫ᱾ ᱚᱸᱰᱮ ᱜᱮ ᱚᱲᱟᱜ ᱫᱩᱣᱟᱹᱨ ᱦᱩᱭ ᱠᱟᱱᱟ᱾ ᱠᱚᱞᱤᱭᱟᱨᱤ ᱵᱮᱞᱴ ᱠᱟᱱᱟ, ᱤᱥᱠᱳ ᱠᱚᱞᱤᱭᱟᱨᱤ᱾ ᱚᱱᱟ ᱫᱚ ᱥᱤᱞᱯᱟᱧᱪᱚᱞ ᱠᱟᱱᱟ᱾ ᱟᱫᱚ ᱥᱤᱞᱯᱟᱧᱪᱚᱞ ᱨᱮᱫᱚ ᱱᱚᱜᱼᱚ ᱱᱟ ᱠᱚ ᱡᱤᱱᱤᱥ ᱫᱚ ᱟᱹᱰᱤ ᱵᱮᱥᱤ ᱜᱮ ᱧᱮᱞᱚᱜ ᱠᱟᱱᱟ ᱥᱟᱱᱛᱟᱲ ᱥᱟᱶᱛᱟ ᱨᱮ᱾ ᱚᱸᱰᱮ ᱫᱚ ᱚᱞᱚᱜ ᱯᱟᱲᱦᱟᱣ ᱦᱚᱸ ᱚᱱᱠᱟ ᱫᱚ ᱵᱟᱹᱱᱩᱜᱼᱟ᱾ ᱟᱨ ᱚᱞᱚᱜ ᱯᱟᱲᱦᱟᱜ ᱵᱟᱝ ᱦᱚᱛᱮᱡ ᱛᱮᱜᱮ ᱡᱤᱱᱤᱥ ᱫᱚ ᱚᱱᱮ ᱡᱮ ᱴᱟᱠᱟ, ᱠᱟᱸᱪᱟ ᱯᱚᱭᱥᱟ, ᱦᱟᱺᱰᱤ ᱯᱟᱹᱣᱨᱟᱹ, ᱟᱨ ᱚᱱᱟ ᱦᱚᱛᱮᱡ ᱛᱮᱜᱮ ᱱᱚᱜᱼᱚ ᱱᱟ ᱠᱚ ᱫᱩᱥᱠᱨᱤᱛᱤ ᱠᱚ ᱠᱟᱹᱢᱤ ᱠᱟᱱᱟ᱾ ᱚᱲᱟᱜ ᱫᱚ ᱛᱟᱦᱚᱞᱮ ᱱᱤᱛᱚᱜ ᱫᱚ ᱟᱫᱚ ᱚᱠᱚᱭ ᱠᱚᱠᱚ ᱢᱮᱱᱟᱜ ᱠᱚᱣᱟ? ᱚᱲᱟᱜ ᱫᱚ ᱟᱫᱚ ᱵᱚᱭᱦᱟ ᱚᱠᱚᱭ ᱦᱚᱸ ᱱᱤᱛᱚᱜ ᱫᱚ ᱵᱟᱹᱱᱩᱜ ᱠᱚᱣᱟ᱾ ᱱᱤᱛᱚᱜ ᱫᱚ ᱟᱹᱞᱤᱧ ᱜᱮ, ᱟᱫᱚ ᱡᱚᱛᱚ ᱪᱟᱵᱟᱭᱮᱱᱟ᱾ ᱚᱱᱟᱜᱮ ᱦᱩᱭᱩᱜ ᱠᱟᱱᱟ ᱦᱟᱦᱟᱲᱟ ᱢᱤᱫᱴᱟᱝ, ᱢᱟᱱᱮ ᱯᱩᱨᱟᱹ ᱛᱮᱭᱟᱨ ᱟᱠᱟᱱ ᱡᱤᱱᱤᱥ, ᱚᱱᱟ ᱠᱚ ᱥᱤᱵᱚᱲ ᱠᱮᱫᱟ᱾ ᱱᱚᱜᱼᱚ ᱱᱟ ᱜᱮ ᱦᱩᱭᱩᱜ ᱠᱟᱱᱟ ᱟᱯᱥᱳᱥ ᱟᱹᱭᱠᱟᱹᱜ ᱠᱟᱱᱟ ᱡᱮ ᱦᱟᱯᱮᱱ ᱫᱤᱱ ᱱᱚᱣᱟ ᱜᱷᱟᱴᱛᱤ ᱱᱚᱣᱟ ᱫᱚ ᱯᱩᱨᱩᱱᱚᱜᱼᱟ ᱥᱮ ᱵᱟᱝ, ᱚᱱᱟ ᱫᱚ ᱫᱤᱜᱫᱷᱟᱹ ᱨᱮᱜᱮ ᱛᱟᱦᱮᱸᱭᱮᱱᱟ᱾ ᱟᱪᱪᱷᱟ, ᱵᱟᱝ ᱯᱩᱨᱩᱱᱚᱜᱼᱟ᱾ ᱟᱢ ᱛᱚ ᱚᱱᱚᱞᱤᱭᱟᱹ ᱠᱟᱱᱟᱢ, ᱦᱚᱸᱜᱼᱚ ᱱᱟ ᱚᱵᱚᱥᱛᱷᱟ, ᱢᱟᱱᱮ ᱚᱱᱛᱚᱨ ᱢᱚᱱᱮ ᱡᱤᱣᱤ ᱠᱷᱚᱱᱮᱢ ᱪᱤᱠᱟᱹᱛᱮᱢ ᱫᱟᱯᱟᱞᱟ? ᱚᱱᱟᱜᱮ ᱚᱞ ᱵᱤᱞ ᱱᱤᱛᱚᱜ ᱡᱟᱜᱮ ᱟᱵᱚ ᱥᱟᱶᱛᱟ ᱱᱤᱛ ᱵᱚᱱ ᱞᱟᱲᱪᱟᱲ ᱮᱫᱟ, ᱚᱞ ᱵᱤᱞ ᱨᱮ ᱡᱚᱯᱲᱟᱣ ᱢᱮᱱᱟᱜ ᱵᱚᱱᱟ᱾ ᱢᱮᱱᱠᱷᱟᱱ ᱚᱞ ᱵᱤᱞ ᱛᱟᱞᱟᱨᱮ ᱡᱮ ᱱᱚᱣᱟ ᱛᱮ ᱛᱤᱱ ᱢᱟᱨᱟᱝ ᱪᱮᱫ ᱵᱮᱜᱷᱟᱛ ᱜᱷᱚᱴᱟᱜᱼᱟ, ᱱᱚᱣᱟ ᱫᱚ ᱢᱚᱱᱮ ᱦᱩᱭᱩᱜ ᱠᱟᱱᱟ ᱚᱞ ᱵᱤᱞ ᱠᱟᱛᱮ ᱜᱮ ᱥᱚᱢᱟᱡᱽ ᱪᱮᱫ ᱤᱧ ᱤᱭᱟᱹ ᱠᱮᱫᱟ, ᱩᱱᱫᱤᱱ ᱪᱮᱫ ᱤᱧ ᱮᱢᱟᱜ ᱠᱚᱣᱟ, ᱱᱚᱣᱟ ᱜᱮ ᱢᱤᱫᱴᱟᱝ ᱠᱩᱠᱞᱤ ᱦᱤᱡᱩᱜ ᱠᱟᱱᱟ ᱥᱚᱢᱟᱡᱽ ᱨᱮᱱ ᱦᱚᱲ ᱴᱷᱮᱱ᱾